1 ᱱᱚᱢᱵᱚᱨ ᱠᱩᱠᱞᱤ, ᱥᱟᱹᱦᱤᱛᱭᱚ ᱫᱚ ᱡᱤᱭᱚᱱ ᱨᱮᱭᱟᱜ ᱟᱹᱨᱥᱤ ᱠᱟᱱᱟ, ᱱᱚᱣᱟ ᱠᱟᱹᱞᱤ ᱫᱚ ᱚᱠᱚᱭ ᱢᱮᱱ ᱟᱠᱟᱫᱟ? ᱚᱯᱥᱮᱱ ᱮ ᱰᱚᱢᱚᱱ ᱥᱟᱦᱩ ᱥᱟᱢᱤᱨ, ᱵᱤ ᱴᱷᱟᱠᱩᱨ ᱯᱨᱚᱥᱟᱫᱽ ᱢᱩᱨᱢᱩ, ᱥᱤ ᱱᱟᱨᱟᱭᱚᱱ ᱥᱚᱨᱮᱱ ᱛᱚᱲᱮ ᱥᱩᱛᱟᱹᱢ, ᱰᱤ ᱚᱠᱟ ᱜᱮ ᱵᱟᱝ᱾ ᱛᱮᱞᱟ ᱚᱯᱥᱮᱱ ᱥᱤ ᱱᱟᱨᱟᱭᱚᱱ ᱥᱚᱨᱮᱱ ᱛᱚᱲᱮ ᱥᱩᱛᱟᱹᱢ᱾ 2 ᱱᱚᱢᱵᱚᱨ ᱠᱩᱠᱞᱤ, ᱠᱟᱛᱷᱟ ᱫᱚ ᱥᱟᱹᱦᱤᱛᱭᱚ ᱨᱮᱭᱟᱜ ᱪᱮᱫ ᱠᱟᱱᱟ? ᱚᱯᱥᱮᱱ ᱮ ᱨᱩᱯ ᱠᱟᱱᱟ, ᱵᱤ ᱡᱤᱣᱤ ᱠᱟᱱᱟ, ᱥᱤ ᱦᱚᱲᱢᱚ ᱠᱟᱱᱟ, ᱰᱤ ᱚᱠᱟ ᱜᱮ ᱵᱟᱝ᱾ ᱛᱮᱞᱟ ᱚᱯᱥᱮᱱ ᱥᱤ ᱦᱚᱲᱢᱚ ᱠᱟᱱᱟ᱾ 3 ᱱᱚᱢᱵᱚᱨ ᱠᱩᱠᱞᱤ, ᱥᱟᱹᱦᱤᱛᱭᱚ ᱨᱮᱭᱟᱜ ᱠᱟᱨᱵᱟᱨ ᱫᱚ ᱪᱮᱫ ᱱᱤᱭᱟᱹ ᱠᱟᱱᱟ? ᱚᱯᱥᱮᱱ ᱮ ᱚᱱᱚᱞ ᱱᱤᱭᱟᱹ, ᱵᱤ ᱡᱤᱭᱚᱱ ᱱᱤᱭᱟᱹ, ᱥᱤ ᱫᱷᱚᱨᱚᱢ ᱱᱤᱭᱟᱹ, ᱰᱤ ᱚᱠᱟ ᱜᱮ ᱵᱟᱝ᱾ ᱛᱮᱞᱟ ᱚᱯᱥᱮᱱ ᱵᱤ ᱡᱤᱭᱚᱱ ᱱᱤᱭᱟᱹ᱾ 4 ᱱᱚᱢᱵᱚᱨ ᱠᱩᱠᱞᱤ, ᱢᱟᱱᱣᱟ ᱠᱚᱣᱟᱜ ᱨᱩᱪ ᱟᱨ ᱢᱚᱛᱟᱢᱚᱛ ᱫᱚ ᱢᱤᱫᱼᱟ ᱥᱮ ᱵᱟᱝ? ᱚᱯᱥᱮᱱ ᱮ ᱢᱤᱫ ᱜᱮᱭᱟ, ᱵᱤ ᱡᱩᱫᱟᱹ ᱡᱩᱫᱟᱹ ᱜᱮᱭᱟ, ᱥᱤ ᱵᱟᱝ ᱯᱩᱥᱴᱟᱹᱣᱟ, ᱰᱤ ᱚᱠᱟ ᱜᱮ ᱵᱟᱝ᱾ ᱛᱮᱞᱟ ᱚᱯᱥᱮᱱ ᱵᱤ ᱡᱩᱫᱟᱹ ᱡᱩᱫᱟᱹ ᱜᱮᱭᱟ᱾ 5 ᱱᱚᱢᱵᱚᱨ ᱠᱩᱠᱞᱤ, ᱦᱮᱞᱴᱟᱨ ᱥᱠᱮᱞᱴᱟᱨ ᱰᱤᱴᱮᱠᱴᱤᱵᱷ ᱱᱚᱣᱟ ᱠᱟᱛᱷᱟ ᱫᱚ ᱚᱠᱚᱭ ᱚᱞ ᱟᱠᱟᱫᱟ? ᱚᱯᱥᱮᱱ ᱮ ᱢᱚᱦᱟᱛᱢᱟ ᱜᱟᱱᱫᱷᱤ, ᱵᱤ ᱥᱮᱠᱥᱯᱤᱭᱟᱨ, ᱥᱤ ᱴᱚᱞᱥᱴᱚᱭ, ᱰᱤ ᱚᱠᱟ ᱜᱮ ᱵᱟᱝ᱾ ᱛᱮᱞᱟ ᱚᱯᱥᱮᱱ ᱵᱤ ᱥᱮᱠᱥᱯᱤᱭᱟᱨ᱾ 6 ᱱᱚᱢᱵᱚᱨ ᱠᱩᱠᱞᱤ, ᱵᱷᱟᱥᱟ ᱥᱟᱹᱭᱞᱤ ᱫᱚ ᱥᱟᱹᱦᱤᱛᱭᱚ ᱨᱮᱭᱟᱜ ᱪᱮᱫ ᱠᱟᱱᱟ? ᱚᱯᱥᱮᱱ ᱮ ᱦᱚᱲᱢᱚ ᱦᱟᱹᱴᱤᱧ ᱠᱟᱱᱟ, ᱵᱤ ᱡᱤᱣᱤ ᱠᱟᱱᱟ, ᱥᱤ ᱟᱵᱷᱨᱚᱱ ᱠᱟᱱᱟ, ᱰᱤ ᱚᱠᱟ ᱜᱮ ᱵᱟᱝ᱾ ᱛᱮᱞᱟ ᱚᱯᱥᱮᱱ ᱥᱤ ᱟᱵᱷᱨᱚᱱ ᱠᱟᱱᱟ᱾